Jungle. Audio Jungle. ᱪᱮᱛᱟᱱᱮ ᱠᱩᱞᱦᱤ ᱞᱟᱛᱟᱨᱮ ᱠᱩᱞᱦᱤ ᱫᱟᱬᱟ ᱨᱟᱠᱟᱵ ᱫᱟᱬᱟ ᱟᱬᱜᱚ᱾ ᱪᱮᱛᱟᱱᱮ ᱠᱩᱞᱦᱤ ᱞᱟᱛᱟᱨᱮ ᱠᱩᱞᱦᱤ ᱫᱟᱬᱟ ᱨᱟᱠᱟᱵ ᱫᱟᱬᱟ ᱟᱬᱜᱚ᱾ ᱜᱟᱛᱮ ᱛᱤᱧ ᱫᱚ, ᱜᱟᱛᱮ ᱛᱤᱧ ᱫᱚ ᱵᱟᱠᱚ ᱧᱮᱞᱮᱫ᱾ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱯᱮ ᱧᱮᱞᱮᱫ ᱜᱮᱭᱟ, ᱱᱚᱜᱼᱚᱭ ᱨᱚᱵᱤᱱᱫᱨᱚ ᱥᱚᱫᱚᱱ ᱦᱮᱡ ᱦᱩᱭ ᱟᱠᱟᱱᱟ᱾ ᱱᱚᱣᱟ ᱠᱳᱞᱠᱟᱛᱟ ᱨᱮᱱᱟᱜ ᱨᱚᱵᱤᱱᱫᱨᱚ ᱥᱚᱫᱚᱱ, ᱡᱟᱦᱟᱸ ᱫᱚ ᱟᱹᱰᱤ ᱢᱟᱨᱟᱝ ᱢᱚᱧᱪᱚ ᱠᱟᱱᱟ, ᱢᱮᱞᱟᱱ ᱯᱤᱲᱟᱹ ᱢᱮᱱᱟᱜᱼᱟ, ᱵᱷᱤᱛᱨᱤ ᱨᱮ ᱨᱮᱭᱟᱲ ᱯᱤᱲᱟᱹ ᱢᱮᱱᱟᱜᱼᱟ᱾ ᱚᱸᱰᱮ ᱜᱮ ᱦᱮᱡ ᱦᱩᱭ ᱞᱮᱱᱟ ᱱᱚᱣᱟ ᱟᱭᱥᱣᱟ ᱠᱚᱣᱟᱜ ᱚᱞ ᱤᱱᱰᱤᱭᱟ ᱡᱟᱦᱟᱸᱭ ᱨᱟᱭᱴᱟᱨᱥ ᱮᱥᱳᱥᱤᱭᱮᱥᱚᱱ ᱠᱚᱣᱟᱜ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱠᱚᱣᱟᱜ ᱡᱟᱦᱟᱸ ᱦᱮᱞᱢᱮᱞ ᱦᱩᱭᱱᱟ, ᱥᱮᱨᱢᱟᱠᱤᱭᱟᱹ ᱦᱮᱞᱢᱮᱞ, ᱚᱸᱰᱮ ᱜᱮ ᱥᱮᱴᱮᱨ ᱦᱩᱭ ᱞᱮᱱᱟ᱾ ᱚᱱᱠᱟᱱ ᱚᱠᱛᱚ ᱨᱮ ᱛᱮᱦᱮᱧ ᱢᱟᱱᱚᱛᱟᱱ ᱥᱚᱢᱟᱭ ᱠᱤᱥᱠᱩ ᱜᱚᱢᱠᱮ, ᱟᱵᱚᱭᱤᱡ ᱡᱟᱦᱟᱸᱭ ᱫᱚ ᱜᱩᱨᱩ ᱵᱟᱵᱟ ᱠᱟᱱᱟᱭ, ᱫᱷᱚᱨᱚᱢ ᱜᱩᱨᱩ ᱵᱟᱵᱟ, ᱩᱱᱤ ᱜᱮ ᱛᱮᱦᱮᱧ ᱮ ᱥᱮᱴᱮᱨ ᱞᱮᱱᱟ, ᱱᱮᱣᱛᱟ ᱵᱟᱨᱛᱮ ᱛᱟᱦᱮᱸ ᱠᱟᱱᱟ᱾ ᱩᱱᱤ ᱪᱮᱫ ᱠᱚᱭ ᱨᱚᱲ ᱟᱠᱟᱫᱼᱟ, ᱟᱨ ᱚᱱᱠᱟ ᱚᱠᱛᱚ ᱢᱟ ᱧᱮᱞ ᱠᱮᱫᱮᱭᱟᱹᱧ ᱵᱟᱭ ᱧᱟᱢ ᱞᱟᱜᱼᱟ ᱨᱚᱲ ᱨᱮᱱᱟᱜ ᱚᱠᱛᱚ, ᱵᱷᱤᱛᱨᱤ ᱨᱮ ᱟᱹᱰᱤ ᱠᱚᱢ ᱚᱠᱛᱚ ᱠᱚ ᱮᱢᱟᱫᱮ ᱛᱟᱦᱮᱸᱱ᱾ ᱮᱱᱠᱷᱟᱱ ᱤᱧ ᱱᱚᱰᱮ ᱵᱟᱦᱨᱮ ᱨᱮ ᱦᱮᱡ ᱠᱟᱛᱮ ᱢᱤᱫ ᱵᱟᱨ ᱠᱟᱛᱷᱟ ᱠᱩᱞᱤ ᱞᱟᱹᱜᱤᱫ ᱤᱧ ᱟᱹᱨᱡᱤ ᱠᱮᱫᱮᱭᱟ, ᱱᱮᱦᱚᱨ ᱠᱮᱫᱮᱭᱟ᱾ ᱩᱱᱤ ᱫᱚ ᱵᱟᱝ ᱟᱫᱚ ᱵᱟᱭ ᱢᱮᱱ ᱞᱟᱜᱼᱟ, ᱤᱧᱟᱹᱜ ᱠᱟᱛᱷᱟ ᱵᱟᱭ ᱜᱤᱰᱤ ᱞᱟᱜᱼᱟ᱾ ᱢᱮᱱᱠᱷᱟᱱ ᱡᱚᱦᱟᱨ ᱜᱮ, ᱢᱟᱱᱚᱛᱟᱱ ᱵᱟᱵᱟ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱫᱚ ᱵᱟᱵᱟ ᱞᱤᱧ ᱢᱮᱱᱮᱫᱼᱟ, ᱱᱚᱜᱼᱚᱭ ᱡᱮ ᱟᱵᱚᱣᱟᱜ ᱫᱷᱚᱨᱚᱢ ᱤᱫᱤ ᱠᱟᱛᱮ ᱟᱢᱮᱢ ᱪᱚᱨᱪᱟᱭᱮᱫᱼᱟ, ᱱᱚᱣᱟ ᱪᱚᱨᱪᱟ ᱫᱚ ᱛᱤᱥ ᱠᱷᱚᱱᱮᱢ ᱮᱦᱚᱵ ᱟᱠᱟᱫ, ᱱᱚᱣᱟ ᱫᱷᱚᱨᱚᱢ ᱤᱫᱤ ᱠᱟᱛᱮ ᱪᱚᱨᱪᱟ ᱫᱚ? ᱦᱮᱸ, ᱱᱚᱣᱟ ᱫᱷᱚᱨᱚᱢ ᱤᱫᱤ ᱠᱟᱛᱮ ᱪᱚᱨᱪᱟ ᱫᱚ ᱤᱧ ᱫᱚ 1995 ᱥᱟᱞ ᱠᱷᱚᱱᱤᱧ ᱮᱦᱚᱵ ᱟᱠᱟᱫᱟ᱾ ᱩᱱ ᱫᱚ ᱩᱢᱮᱨ ᱠᱚᱢ ᱜᱮ ᱛᱟᱦᱮᱸ ᱠᱟᱱᱟ᱾ ᱤᱧ ᱜᱚᱲᱚᱢ ᱦᱟᱲᱟᱢ ᱵᱤᱱᱛᱤ ᱜᱩᱨᱩᱭ ᱛᱟᱦᱮᱸ ᱠᱟᱱᱟ᱾ ᱟᱫᱚ ᱚᱱᱟ ᱠᱚ ᱟᱸᱡᱚᱢ ᱥᱮᱬᱟ ᱠᱟᱛᱮ ᱦᱚᱸ ᱤᱧ ᱫᱚ ᱪᱟᱹᱠᱨᱤ ᱠᱟᱹᱱᱟᱹᱧ, ᱩᱱ ᱫᱚ ᱨᱟᱡᱽᱡᱚ ᱥᱚᱨᱠᱟᱨᱤᱧ ᱪᱟᱹᱠᱨᱤ ᱠᱟᱫᱟ, ᱩᱱ ᱠᱷᱚᱱᱤᱧ ᱮᱦᱚᱵ ᱠᱟᱫᱟ᱾ ᱟᱫᱚ ᱩᱱ ᱠᱷᱚᱱᱟᱜ ᱱᱚᱜᱼᱚᱭ ᱟᱫᱚ ᱫᱤᱱ ᱫᱤᱱ ᱪᱟᱞᱟᱣ ᱤᱫᱤ ᱪᱟᱞᱟᱜ ᱠᱟᱱᱟ᱾ ᱱᱚᱣᱟ ᱫᱚ ᱢᱤᱫ ᱫᱤᱱ ᱨᱮᱱᱟᱜ ᱠᱟᱹᱢᱤ ᱛᱚ ᱵᱟᱝ, ᱫᱷᱚᱨᱚᱢ ᱪᱚᱨᱪᱟ ᱫᱚ ᱫᱤᱱᱟᱹᱢ ᱫᱤᱱ ᱛᱮ ᱵᱟᱹᱲᱛᱤ ᱤᱫᱤᱜᱼᱟ ᱟᱨ ᱚᱱᱟ ᱱᱤᱛᱚᱜ ᱫᱚ ᱚᱱᱟ ᱥᱮᱱ ᱤᱫᱤᱜ ᱠᱟᱱᱟ᱾ ᱚᱱᱟ ᱞᱮᱠᱟᱛᱮ ᱚᱱᱮ ᱩᱱᱟᱹᱜ ᱫᱤᱱ ᱠᱷᱚᱱᱟᱜ, 95 ᱥᱟᱞ ᱠᱷᱚᱱᱟᱜ ᱫᱚ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱵᱮᱨᱮᱫ ᱠᱟᱱᱟ᱾ ᱚᱱᱟ ᱠᱷᱚᱱᱟᱜ ᱱᱚᱣᱟ ᱫᱷᱚᱨᱚᱢ ᱠᱟᱹᱢᱤ ᱦᱚᱨᱟ ᱪᱚᱨᱪᱟ ᱟᱨ ᱥᱟᱦᱤᱛᱛᱚ ᱪᱚᱨᱪᱟ ᱱᱚᱣᱟ ᱠᱷᱚᱱᱟᱜ ᱜᱮ ᱪᱟᱞᱟᱜ ᱠᱟᱱᱟ᱾ ᱱᱚᱣᱟ ᱥᱟᱦᱤᱛᱛᱚ ᱪᱚᱨᱪᱟ ᱢᱤᱫ ᱫᱷᱟᱣ ᱛᱮ ᱟᱨ ᱫᱷᱚᱨᱚᱢ ᱪᱚᱨᱪᱟ ᱢᱤᱫ ᱫᱷᱟᱣ ᱛᱮ᱾ ᱟᱪᱪᱷᱟ, ᱱᱚᱣᱟ ᱨᱮᱱᱟᱜ ᱨᱟᱹᱥᱠᱟᱹ ᱫᱚ ᱚᱠᱟ ᱠᱷᱚᱱ ᱦᱮᱡ ᱮᱱ ᱛᱟᱹᱵᱤᱱᱟ? ᱱᱚᱣᱟ ᱡᱮ ᱫᱷᱚᱨᱚᱢ ᱨᱮᱱᱟᱜ ᱪᱚᱨᱪᱟ, ᱟᱵᱚᱣᱟᱜ ᱫᱷᱚᱨᱚᱢ ᱵᱟᱧᱪᱟᱣ ᱦᱩᱭᱩᱜᱼᱟ, ᱪᱮᱫ ᱞᱮᱠᱟ, ᱚᱠᱟ ᱠᱷᱚᱱ ᱱᱚᱣᱟ ᱫᱚ ᱚᱠᱚᱭ ᱩᱫᱽᱜᱟᱹᱣ ᱠᱮᱫ ᱵᱤᱱᱟ? ᱦᱮᱸ, ᱠᱟᱛᱷᱟ ᱦᱩᱭᱩᱜ ᱠᱟᱱᱟ, ᱤᱧ ᱫᱚ ᱢᱩᱞᱚᱛᱚ ᱚᱱᱠᱟ ᱚᱱᱚᱞᱤᱭᱟᱹ ᱠᱟᱹᱱᱟᱹᱧ, ᱥᱟᱱᱛᱟᱲᱤ ᱥᱟᱦᱤᱛᱛᱚ ᱨᱮ ᱚᱱᱚᱞᱤᱭᱟᱹ ᱠᱟᱹᱱᱟᱹᱧ᱾ ᱤᱧᱟᱹᱜ ᱜᱟᱢᱟᱢ, ᱩᱯᱚᱱᱱᱟᱥ ᱤᱧ ᱚᱞ ᱠᱟᱫᱟ, ᱤᱧ ᱦᱩᱰᱤᱧ ᱠᱟᱹᱦᱱᱤᱧ ᱚᱞ ᱠᱟᱫᱟ, ᱤᱧ ᱚᱱᱚᱬᱦᱮᱧ ᱚᱞ ᱠᱟᱫᱟ, ᱜᱤᱫᱽᱨᱟᱹ ᱥᱟᱶᱦᱮᱫ ᱤᱧ ᱚᱞ ᱠᱟᱫᱟ, ᱠᱷᱟᱹᱞᱤ ᱱᱟᱴᱚᱠ ᱛᱮᱫ, ᱡᱟᱛᱨᱟ ᱜᱟᱢᱟᱢ ᱛᱮᱫ ᱵᱟᱹᱧ ᱚᱞ ᱠᱟᱫᱟ᱾ ᱛᱟᱦᱞᱮ ᱚᱸᱰᱮ ᱥᱮᱱ ᱠᱟᱛᱮᱧ ᱧᱮᱞ ᱠᱮᱫᱟ ᱡᱮ ᱡᱟᱦᱟᱸ ᱜᱟᱢᱟᱢ ᱨᱮᱱᱟᱜ ᱪᱚᱨᱤᱛᱨᱚ ᱠᱚᱧ ᱵᱮᱱᱟᱣᱮᱫ ᱫᱚ ᱤᱧ, ᱚᱱᱟ ᱨᱚᱛᱚᱱ ᱢᱮᱱᱟᱜᱼᱟ, ᱠᱷᱮᱨᱣᱟᱞ ᱥᱟᱶᱛᱮ ᱨᱚᱛᱚᱱ ᱢᱮᱱᱟᱜᱼᱟ, ᱱᱟᱢᱟᱞᱤᱭᱟᱹ ᱢᱮᱱᱟᱜᱼᱟ, ᱱᱚᱨᱮᱱ ᱢᱮᱱᱟᱜᱼᱟ, ᱵᱟᱜᱟᱦᱤ ᱢᱮᱱᱟᱜᱼᱟ᱾ ᱟᱫᱚ ᱱᱚᱜᱼᱚᱭ ᱡᱮ ᱱᱚᱝᱠᱟ ᱜᱟᱢᱟᱢ ᱠᱚᱧ ᱜᱟᱜ ᱨᱤᱧ ᱵᱩᱡᱽ ᱮᱫᱟ, ᱪᱚᱨᱤᱛᱨᱚ ᱫᱚ ᱢᱮᱱᱠᱷᱟᱱ ᱥᱚᱢᱟᱡᱽ ᱠᱷᱚᱱᱟᱜ ᱦᱤᱡᱩᱜ ᱠᱟᱱᱟ᱾ ᱛᱟᱦᱞᱮ ᱥᱚᱢᱟᱡᱽ ᱫᱚ ᱪᱮᱫ ᱨᱮ ᱛᱤᱸᱜᱩ ᱢᱮᱱᱟᱜᱼᱟ? ᱫᱷᱚᱨᱚᱢ ᱨᱮ ᱥᱚᱢᱟᱡᱽ ᱢᱮᱱᱟᱜᱼᱟ᱾ ᱫᱷᱚᱨᱚᱢ ᱡᱩᱫᱤ ᱥᱚᱢᱟᱡᱽ ᱨᱮ ᱵᱟᱝ ᱛᱟᱦᱮᱸ ᱞᱮᱱᱟ, ᱛᱟᱦᱞᱮ ᱥᱟᱱᱛᱟᱞᱤ ᱥᱟᱦᱤᱛᱛᱚ ᱵᱟᱝ ᱦᱤᱡᱩᱜᱼᱟ᱾ ᱥᱟᱱᱛᱟᱞᱤ ᱥᱟᱦᱤᱛᱛᱚ ᱨᱮᱱᱟᱜ ᱪᱚᱨᱤᱛᱨᱚ ᱢᱟ ᱥᱚᱢᱟᱡᱽ ᱠᱷᱚᱱ ᱦᱤᱡᱩᱜ ᱠᱟᱱᱟ, ᱥᱚᱢᱟᱡᱽ ᱢᱟ ᱫᱷᱚᱨᱚᱢ ᱪᱮᱛᱟᱱ ᱨᱮ ᱢᱮᱱᱟᱜᱼᱟ᱾ ᱩᱱ ᱠᱷᱚᱱ ᱜᱮ ᱟᱵᱚ ᱧᱮᱞ ᱠᱟᱹᱫᱟᱹᱧ ᱡᱮ ᱮᱢᱱᱤ ᱟᱵᱚ ᱦᱚᱲ ᱫᱚ ᱫᱷᱚᱨᱚᱢ ᱵᱮᱯᱟᱨ ᱛᱮ ᱟᱹᱰᱤ ᱠᱚ ᱯᱚᱭᱫᱚᱝ ᱤᱫᱤᱜ ᱠᱟᱱᱟ, ᱫᱤᱠᱩ ᱴᱷᱮᱱ ᱠᱚ ᱜᱟᱛᱮᱜ ᱠᱟᱱᱟ, ᱤᱥᱟᱹᱭᱚᱜ ᱠᱟᱱᱟ ᱠᱚ᱾ ᱦᱩᱞ ᱦᱩᱭᱱᱟ, ᱦᱩᱞ ᱛᱟᱭᱚᱢ ᱵᱟᱲᱟᱭ ᱜᱮᱭᱟᱵᱚᱱ ᱱᱟᱜᱟᱢ ᱠᱚᱫᱚ, ᱟᱵᱚ ᱢᱤᱥᱚᱱᱟᱨᱤ ᱠᱚ ᱟᱵᱚ ᱠᱚ ᱤᱥᱟᱹᱭ ᱫᱷᱚᱨᱚᱢ ᱠᱟᱹᱢᱤ ᱦᱚᱨᱟ ᱨᱮᱠᱚ ᱯᱟᱱᱛᱮ ᱠᱮᱫ ᱵᱚᱱᱟ᱾ ᱟᱵᱚᱣᱟᱜ ᱢᱤᱞᱤᱴᱮᱱᱥᱤ, ᱟᱵᱚᱣᱟᱜ ᱥᱟᱹᱨᱤ ᱫᱷᱚᱨᱚᱢ ᱥᱮ ᱟᱵᱚᱣᱟᱜ ᱢᱟᱹᱡᱷᱤ ᱥᱤᱥᱴᱮᱢ ᱨᱟᱹᱯᱩᱫ ᱠᱟᱛᱮ ᱟᱠᱚ ᱠᱚ ᱡᱟᱹᱛᱤ ᱠᱚ ᱱᱟᱥᱟᱣ ᱠᱮᱫ ᱛᱟᱵᱚᱱᱟ᱾ ᱚᱱᱟ ᱠᱚ ᱧᱮᱞ ᱠᱟᱛᱮ ᱤᱧᱟᱹᱜ ᱵᱩᱡᱽ ᱮᱱᱟ, ᱵᱟᱝ, ᱫᱷᱚᱨᱚᱢ ᱫᱚ ᱟᱵᱚᱣᱟᱜ ᱢᱤᱫᱴᱟᱝ ᱡᱤᱵᱚᱱ ᱨᱮᱱᱟᱜ ᱟᱹᱰᱤ ᱢᱟᱨᱟᱝ ᱠᱟᱱᱟ᱾ ᱟᱨ ᱱᱚᱣᱟ ᱢᱟ ᱥᱟᱱᱛᱟᱲᱤ ᱫᱷᱚᱨᱚᱢ, ᱥᱟᱹᱨᱤ ᱫᱷᱚᱨᱚᱢ ᱢᱟ ᱡᱚᱢᱥᱤᱢ ᱵᱤᱱᱛᱤ ᱨᱮᱱᱟᱜ ᱡᱤᱣᱤ ᱨᱮᱱᱟᱜ ᱨᱟᱹᱲ ᱠᱟᱱᱟ᱾ ᱟᱫᱚ ᱩᱱ ᱠᱷᱚᱱ ᱜᱮ ᱩᱫᱽᱜᱟᱹᱣ ᱚᱱᱟ ᱵᱮᱯᱟᱨ ᱨᱮ ᱱᱚᱣᱟ ᱠᱟᱛᱷᱟ᱾ ᱟᱪᱪᱷᱟ, ᱢᱟᱦᱟᱛᱚᱱ ᱠᱤᱥᱠᱩ ᱜᱚᱢᱠᱮ, ᱱᱚᱜᱼᱚᱭ ᱢᱮᱱᱮᱫ ᱟᱢ ᱥᱟᱹᱨᱤ ᱫᱷᱚᱨᱚᱢ ᱨᱮᱱᱟᱜ ᱠᱟᱛᱷᱟ, ᱟᱫᱚ ᱟᱵᱚ ᱥᱟᱶᱛᱟ ᱨᱮᱢᱟ ᱟᱹᱰᱤ ᱞᱮᱠᱟᱱ ᱫᱷᱚᱨᱚᱢ ᱠᱚ ᱧᱮᱞᱚᱜᱚᱜ ᱠᱟᱱᱟ᱾ ᱡᱟᱦᱟᱸ ᱥᱮᱱ ᱜᱮᱢ ᱪᱟᱞᱟᱜᱼᱟ, ᱟᱞᱟᱫᱟ ᱟᱞᱟᱫᱟ, ᱵᱷᱮᱜᱟᱨ ᱵᱷᱮᱜᱟᱨ ᱫᱷᱚᱨᱚᱢ ᱠᱚ ᱧᱮᱞᱚᱜᱚᱜ ᱠᱟᱱᱟ᱾ ᱡᱷᱟᱲᱠᱷᱚᱸᱰ, ᱩᱲᱤᱥᱥᱟ ᱥᱮᱱᱮᱢ ᱪᱟᱞᱟᱣ ᱞᱮᱱᱠᱷᱟᱱ ᱫᱚ ᱥᱟᱨᱱᱟ ᱫᱷᱚᱨᱚᱢ ᱠᱚ ᱢᱮᱱᱮᱜᱼᱟ, ᱦᱟᱱᱛᱮ ᱫᱩᱢᱠᱟ ᱚᱱᱟ ᱯᱚᱦᱚᱴᱮᱢ ᱪᱟᱞᱟᱣ ᱞᱮᱱᱠᱷᱟᱱ ᱤᱥᱟᱹᱭ ᱫᱷᱚᱨᱚᱢ ᱢᱮᱱᱟᱜᱼᱟ, ᱱᱟᱛᱮ ᱵᱤᱫᱤᱱ ᱫᱷᱚᱨᱚᱢ ᱢᱮᱱᱟᱜᱼᱟ᱾ ᱠᱷᱟᱱ ᱚᱠᱟ ᱫᱷᱚᱨᱚᱢ ᱤᱫᱤ ᱠᱟᱛᱮ ᱟᱵᱚ ᱵᱚᱱ ᱪᱚᱨᱪᱟᱭᱟ? ᱟᱢ ᱢᱟ ᱥᱟᱹᱨᱤ ᱫᱷᱚᱨᱚᱢᱮᱢ ᱪᱚᱨᱪᱟᱭᱮᱫ ᱠᱟᱱᱟ, ᱱᱚᱣᱟ ᱜᱮ ᱠᱤ ᱱᱟᱯᱟᱭᱟ? ᱦᱮᱸ, ᱫᱮᱠᱷᱚ, ᱠᱟᱛᱷᱟ ᱦᱩᱭᱩᱜ ᱠᱟᱱᱟ, ᱢᱤᱫᱴᱟᱝ ᱠᱟᱛᱷᱟ ᱫᱚ ᱟᱵᱚ ᱥᱟᱱᱟᱢ ᱦᱚᱲ ᱜᱮ ᱵᱟᱲᱟᱭ ᱠᱟᱜ ᱫᱚᱨᱠᱟᱨᱚᱜ ᱠᱟᱱᱟ, ᱢᱤᱫᱴᱟᱝ ᱡᱟᱹᱛᱤᱭᱟᱜ ᱫᱚ 10 ᱜᱚᱱᱰᱟ ᱫᱷᱚᱨᱚᱢ ᱫᱚ ᱵᱟᱝ ᱦᱩᱭ ᱫᱟᱲᱮᱭᱟᱜᱼᱟ᱾ ᱡᱮᱠᱳᱱᱳ ᱢᱤᱫᱴᱟᱝ ᱡᱟᱹᱛᱤᱭᱟᱜ ᱫᱚ, ᱢᱤᱫᱴᱟᱝ ᱥᱚᱢᱟᱡᱽ ᱨᱮᱱᱟᱜ ᱫᱚ 10ᱴᱤ ᱟᱨ ᱦᱟᱱᱟ ᱱᱟᱱᱟ ᱦᱩᱱᱟᱹᱨ ᱫᱷᱚᱨᱚᱢ ᱫᱚ ᱵᱟᱝ ᱦᱩᱭᱩᱜᱼᱟ᱾ ᱱᱩᱭᱟᱜ ᱫᱚ ᱢᱤᱫᱴᱟᱝ ᱜᱮ ᱫᱷᱚᱨᱚᱢ ᱛᱟᱦᱮᱱᱟ᱾ ᱛᱟᱛᱮ ᱦᱤᱱᱫᱩ ᱠᱷᱟᱱ ᱜᱮ ᱟᱠᱚᱣᱟᱜ ᱦᱤᱱᱫᱩ ᱫᱷᱚᱨᱚᱢ ᱢᱮᱱᱟᱜᱼᱟ, ᱛᱩᱲᱩᱠ ᱠᱷᱟᱱ ᱜᱮ ᱟᱠᱚ ᱤᱥᱞᱟᱢ ᱫᱷᱚᱨᱚᱢ ᱢᱮᱱᱟᱜᱼᱟ, ᱤᱥᱟᱹᱭ ᱠᱷᱟᱱ ᱜᱮ ᱠᱷᱨᱤᱥᱴᱟᱱ ᱫᱷᱚᱨᱚᱢ ᱢᱮᱱᱟᱜᱼᱟ᱾ ᱵᱩᱫᱽᱫᱷᱤᱥᱴ ᱫᱷᱚᱨᱚᱢ, ᱱᱚᱝᱠᱟ ᱢᱤᱫᱴᱟᱝ ᱡᱟᱹᱛᱤ ᱢᱤᱫᱴᱟᱝ ᱜᱮ ᱫᱷᱚᱨᱚᱢ ᱛᱮ ᱜᱟᱜ ᱢᱮᱱᱟᱜᱼᱟ᱾ ᱛᱟᱦᱚᱞᱮ ᱟᱵᱚᱣᱟᱜ ᱱᱚᱣᱟ ᱵᱮᱯᱟᱨ ᱨᱮ ᱱᱚᱝᱠᱟ ᱦᱟᱱᱛᱮ ᱱᱟᱛᱮ ᱮᱱᱟ ᱪᱤᱠᱟᱹᱛᱮ? ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱟᱯᱱᱟᱨ ᱡᱟᱦᱟᱸ ᱫᱷᱚᱨᱚᱢ, ᱱᱚᱣᱟ ᱫᱚ ᱥᱟᱹᱨᱤ ᱫᱷᱚᱨᱚᱢ ᱠᱟᱱᱟ᱾ ᱱᱚᱣᱟ ᱫᱚ ᱡᱚᱢᱥᱤᱢ ᱵᱤᱱᱛᱤ ᱵᱮᱲᱦᱟᱭ ᱛᱮᱱᱟᱜ ᱫᱷᱚᱨᱚᱢ ᱠᱟᱱᱟ᱾ ᱟᱫᱚ ᱡᱟᱦᱟᱸᱭ ᱠᱚ ᱮᱴᱟᱜ ᱫᱷᱚᱨᱚᱢ ᱡᱟᱦᱟᱸᱭ ᱠᱚ ᱢᱮᱱᱮᱫ ᱫᱚ, ᱪᱟᱞᱟᱣ ᱠᱟᱱ ᱫᱚ, ᱟᱵᱚ ᱱᱚᱣᱟ ᱥᱟᱹᱨᱤ ᱫᱷᱚᱨᱚᱢ ᱨᱮᱱᱟᱜ ᱡᱟᱦᱟᱸ ᱠᱟᱞᱪᱟᱨ ᱞᱟᱠᱪᱟᱨ ᱵᱚᱭᱫᱚᱢᱮᱱ ᱠᱷᱟᱹᱛᱤᱨ ᱛᱮ ᱦᱟᱱᱛᱮ ᱫᱚ ᱢᱩᱸᱰᱟᱹ ᱠᱚ ᱥᱟᱸᱜᱮᱭᱟ, ᱡᱷᱟᱲᱠᱷᱚᱸᱰ ᱫᱷᱟᱨᱮ, ᱩᱲᱤᱥᱥᱟ ᱫᱷᱟᱨᱮ ᱢᱩᱸᱰᱟᱹ, ᱚᱱᱛᱮ ᱢᱩᱸᱰᱟᱹ ᱫᱷᱚᱨᱚᱢ ᱠᱚ ᱤᱫᱤ ᱠᱮᱫ ᱵᱚᱱᱟ᱾ ᱡᱚᱭᱯᱟᱞ ᱥᱤᱝ ᱢᱩᱱᱰᱟ ᱟᱹᱭᱩᱨ ᱤᱫᱤ ᱠᱮᱫ ᱵᱚᱱᱟ᱾ ᱚᱱᱛᱮ ᱨᱮ ᱟᱵᱚᱣᱟᱜ ᱞᱟᱹᱭᱟᱭ, ᱟᱞᱮᱭᱟᱜ ᱟᱯᱮᱭᱟᱜ ᱪᱤᱠᱤᱧ ᱦᱟᱛᱟᱣᱟ, ᱟᱯᱮᱭᱟᱜ ᱫᱷᱚᱨᱚᱢ ᱦᱟᱛᱟᱣ, ᱤᱧᱟᱹᱜ ᱫᱷᱚᱨᱚᱢ ᱦᱟᱛᱟᱣ ᱯᱮ, ᱱᱚᱝᱠᱟᱱ ᱠᱟᱛᱷᱟ ᱟᱸᱡᱚᱢ ᱟᱠᱟᱱᱟ ᱟᱨᱠᱤ᱾ ᱛᱟᱦᱚᱞᱮ ᱚᱱᱟ ᱚᱵᱚᱥᱛᱷᱟ ᱨᱮ ᱟᱵᱚ ᱫᱚ ᱩᱱᱠᱩᱣᱟᱜ ᱫᱷᱚᱨᱚᱢ ᱫᱚᱵᱚᱱ ᱦᱟᱛᱟᱣ ᱠᱮᱫᱟ, ᱥᱟᱨᱱᱟ ᱫᱷᱚᱨᱚᱢ ᱮᱱᱟ ᱵᱚᱱ, ᱢᱮᱱᱠᱷᱟᱱ ᱩᱱᱠᱩ ᱪᱤᱠᱤ ᱢᱟ ᱟᱵᱚᱣᱟᱜ ᱵᱟᱠᱚ ᱦᱟᱛᱟᱣ ᱞᱮᱫ᱾ ᱟᱠᱚᱣᱟᱜ ᱛᱚᱞᱚᱝ ᱪᱤᱠᱤ ᱟᱨᱚ ᱪᱮᱫ ᱚᱱᱟ ᱠᱚ ᱵᱮᱱᱟᱣ ᱠᱟᱫᱟ ᱠᱚ, ᱵᱟᱨᱟᱝ ᱪᱤᱠᱤ᱾ ᱵᱟᱨᱟᱝ ᱪᱤᱠᱤ ᱱᱚᱝᱠᱟ ᱢᱮᱱᱟᱜ ᱛᱟᱠᱚ ᱫᱚᱢᱮ ᱜᱮ᱾ ᱛᱟᱦᱚᱞᱮ ᱚᱱᱟ ᱞᱮᱠᱟᱛᱮ ᱚᱱᱟ ᱫᱚ ᱥᱟᱨᱱᱟ ᱫᱷᱚᱨᱚᱢ ᱫᱚ ᱢᱩᱸᱰᱟᱹ ᱠᱚᱣᱟᱜ ᱫᱷᱚᱨᱚᱢ ᱠᱟᱱᱟ᱾ ᱟᱪᱪᱷᱟ, ᱢᱩᱸᱰᱟᱹ ᱞᱟᱲᱠᱟ ᱠᱚᱣᱟᱜ ᱫᱷᱚᱨᱚᱢ ᱠᱟᱱᱟ᱾ ᱟᱵᱚ ᱥᱟᱨᱱᱟ ᱦᱚᱲᱟᱜ ᱫᱷᱚᱨᱚᱢ ᱨᱮᱱ ᱡᱟᱦᱟᱸᱭ ᱢᱮᱱᱟᱜ ᱠᱚᱣᱟ, ᱟᱵᱚᱨᱮᱱ ᱥᱟᱱᱛᱟᱲ ᱦᱚᱲ ᱡᱟᱦᱟᱸᱭ ᱢᱮᱱᱟᱜ ᱠᱚᱣᱟ, ᱩᱱᱠᱩ ᱢᱟ ᱡᱟᱦᱮᱨ ᱨᱮᱜᱮ ᱠᱚ ᱵᱚᱸᱜᱟᱜ ᱠᱟᱱᱟ, ᱮᱴᱟᱜ ᱨᱮᱢᱟ ᱵᱟᱝ ᱠᱚ ᱵᱚᱸᱜᱟᱜ ᱠᱟᱱᱟ᱾ ᱦᱳᱭ, ᱱᱚᱣᱟ ᱜᱮ ᱠᱟᱛᱷᱟ᱾ ᱡᱟᱦᱮᱨ ᱫᱚ ᱥᱟᱹᱨᱤ ᱫᱷᱚᱨᱚᱢ ᱨᱮᱱᱟᱜ ᱢᱟᱹᱡᱷᱤ ᱥᱤᱥᱴᱮᱢ ᱨᱮᱱᱟᱜ ᱟᱵᱚ ᱵᱚᱸᱜᱟ ᱵᱩᱨᱩ ᱴᱷᱟᱶ ᱠᱟᱱᱟ᱾ ᱟᱨ ᱥᱟᱨᱱᱟ ᱡᱟᱦᱟᱸ ᱢᱮᱱᱟᱜ ᱫᱚ, ᱱᱚᱣᱟ ᱫᱚ ᱢᱟᱝᱠᱤ ᱥᱤᱥᱴᱮᱢ ᱨᱮᱱᱟᱜ ᱟᱠᱚᱣᱟᱜ ᱥᱟᱨᱱᱟ ᱢᱟᱹᱭᱟᱜ ᱵᱚᱸᱜᱟ ᱵᱩᱨᱩ ᱨᱮᱱᱟᱜ ᱴᱷᱟᱶ ᱠᱟᱱᱟ᱾ ᱛᱟᱦᱚᱞᱮ ᱚᱱᱟ ᱞᱮᱠᱟᱛᱮ ᱟᱵᱚ ᱦᱚᱲ ᱡᱟᱦᱟᱸᱭ ᱥᱮᱱ ᱚᱱᱠᱟ ᱢᱟ ᱟᱹᱰᱤ ᱦᱚᱲ ᱠᱚ ᱤᱥᱟᱹᱭ ᱠᱟᱱ ᱛᱟᱵᱚᱱ, ᱛᱟᱦᱚᱞᱮ ᱟᱵᱚᱣᱟᱜ ᱠᱤ ᱫᱷᱚᱨᱚᱢ ᱠᱤ ᱤᱥᱟᱹᱭ ᱠᱟᱱᱟ? ᱱᱤᱥᱪᱚᱭ ᱵᱟᱝ ᱠᱟᱱᱟ᱾ ᱟᱨ ᱚᱱᱠᱟ ᱞᱮᱠᱟᱛᱮ ᱥᱮᱱ ᱠᱟᱱᱟ ᱠᱚ, ᱩᱱᱠᱩ ᱫᱚ ᱡᱚ ᱵᱷᱤ ᱦᱳ ᱡᱟᱦᱟᱸᱭ ᱠᱚ ᱥᱮᱱ ᱠᱟᱱᱟ, ᱛᱮᱦᱮᱧ ᱦᱤᱡᱩᱜ, ᱪᱮᱫᱟᱜ ᱵᱟᱝᱢᱟ ᱟᱵᱚ ᱦᱚᱲ ᱦᱚᱯᱚᱱᱟᱜ ᱡᱟᱦᱟᱸ ᱫᱷᱚᱨᱚᱢ ᱨᱮᱱᱟᱜ ᱜᱨᱚᱱᱛᱷᱚ ᱛᱟᱵᱚᱱ, ᱟᱵᱚᱣᱟᱜ ᱥᱟᱥᱛᱚᱨ ᱠᱟᱛᱷᱟ ᱫᱚ ᱚᱱᱟ ᱫᱚ ᱡᱚᱢᱥᱤᱢ ᱵᱤᱱᱛᱤ ᱠᱟᱱᱟ᱾ ᱥᱟᱨᱱᱟ ᱫᱷᱚᱨᱚᱢ ᱨᱮᱱᱟᱜ ᱫᱚ ᱱᱚᱜᱼᱚ ᱱᱚᱝᱠᱟ ᱵᱤᱱᱛᱤ ᱠᱟᱛᱷᱟ ᱵᱟᱹᱱᱩᱜᱼᱟ᱾ ᱱᱚᱣᱟ ᱫᱚ ᱢᱩᱸᱰᱟᱹ ᱠᱚ ᱥᱟᱶ ᱢᱮᱥᱟ ᱠᱟᱛᱮ, ᱢᱩᱸᱰᱟᱹ ᱠᱚ ᱥᱟᱶ ᱢᱟ ᱵᱟᱵᱚᱱ ᱯᱮᱲᱟᱜ᱾ ᱫᱷᱚᱨᱚᱢ ᱡᱩᱫᱤ ᱢᱤᱫ ᱛᱟᱦᱮᱱᱟ, ᱟᱵᱚᱣᱟᱜ ᱥᱟᱨᱱᱟ, ᱢᱩᱸᱰᱟᱹ ᱥᱟᱨᱱᱟ, ᱛᱟᱦᱚᱞᱮ ᱫᱚᱢ ᱯᱮᱲᱟᱜᱼᱟ ᱦᱟᱸᱜ, ᱵᱟᱯᱞᱟᱜ ᱟᱵᱚᱱ, ᱱᱚᱣᱟ ᱫᱚ ᱵᱟᱹᱱᱩᱜᱼᱟ᱾ ᱛᱟᱦᱚᱞᱮ ᱚᱱᱟ ᱞᱮᱠᱟᱛᱮ ᱱᱚᱣᱟ ᱦᱩᱭᱱᱟ᱾ ᱟᱨ ᱦᱟᱱᱛᱮ ᱡᱟᱦᱟᱸᱭ ᱵᱤᱫᱤᱱ ᱫᱷᱚᱨᱚᱢ ᱠᱚ ᱞᱟᱹᱭᱮᱫ ᱫᱚ, ᱱᱚᱝᱠᱟ ᱫᱚ, ᱱᱚᱣᱟ ᱫᱚ ᱤᱥᱟᱹᱭ ᱠᱚ ᱟᱠᱚ ᱫᱷᱚᱨᱚᱢ, ᱟᱵᱚ ᱟᱠᱚᱣᱟᱜ ᱫᱷᱚᱨᱚᱢ ᱨᱮ ᱯᱷᱩᱞ ᱴᱟᱭᱤᱢ ᱩᱪᱟᱹᱲ ᱠᱟᱛᱮ ᱟᱵᱚᱣᱟᱜ ᱫᱷᱚᱨᱚᱢ ᱨᱮᱱᱟᱜ ᱡᱟᱦᱟᱸ ᱫᱟᱲᱮ, ᱡᱟᱦᱟᱸ ᱥᱟᱨᱡᱚᱢ ᱜᱤᱨᱟᱹ, ᱡᱟᱦᱟᱸ ᱟᱵᱚ ᱢᱟᱹᱡᱷᱤ ᱠᱚᱣᱟᱜ ᱡᱩᱜᱩᱫ, ᱱᱚᱣᱟ ᱨᱟᱹᱯᱩᱫ ᱠᱟᱛᱮ ᱟᱠᱚ ᱠᱚ ᱫᱷᱚᱨᱚᱢ ᱨᱮᱠᱚ ᱩᱪᱟᱹᱲ ᱠᱮᱫ ᱵᱚᱱᱟ᱾ ᱚᱱᱛᱮ ᱡᱟᱦᱟᱸᱭ ᱠᱚ ᱵᱟᱠᱚ ᱩᱪᱟᱹᱲ ᱞᱮᱱ, ᱱᱩᱠᱩ ᱫᱚ ᱵᱤᱫᱤᱱ ᱠᱚ ᱧᱩᱢᱟᱫ ᱠᱚᱣᱟ᱾ ᱱᱚᱣᱟ ᱫᱚ ᱢᱤᱫᱴᱟᱝ ᱮᱜᱮᱨ ᱠᱟᱱᱟ᱾ ᱪᱮᱫ ᱞᱮᱠᱟ ᱮᱜᱮᱨ ᱠᱟᱱᱟ? ᱵᱤ ᱢᱟᱱᱮ ᱵᱟᱹᱱᱩᱜ ᱟᱱ, ᱟᱨ ᱫᱤᱱ ᱫᱚᱭ ᱫᱤᱜᱷᱤ ᱫᱤᱱ ᱛᱤᱱᱟᱹᱜ, ᱫᱤᱱ ᱢᱟᱱᱮ ᱫᱷᱚᱨᱚᱢ᱾ ᱵᱤᱫᱤᱱ ᱢᱟᱱᱮ ᱡᱟᱦᱟᱸᱭ ᱫᱷᱚᱨᱚᱢ ᱵᱟᱹᱱᱩᱜ ᱛᱟᱭᱟ᱾ ᱛᱟᱦᱚᱞᱮ ᱟᱵᱚ ᱠᱤ ᱵᱤᱱ ᱫᱷᱚᱨᱚᱢ ᱦᱚᱲ ᱠᱟᱱᱟ ᱵᱚᱱ? ᱛᱟᱦᱚᱞᱮ ᱡᱟᱦᱟᱸᱭ ᱠᱚ ᱵᱤᱫᱤᱱ ᱠᱚ ᱧᱩᱛᱩᱢ ᱟᱠᱟᱱ, ᱱᱩᱠᱩ ᱫᱚ ᱟᱥᱚᱞ ᱟᱵᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱡᱩᱫᱤ ᱟᱵᱚ ᱵᱨᱤᱴᱤᱥ ᱯᱤᱨᱤᱭᱚᱰ ᱨᱮᱱᱟᱜ ᱵᱨᱤᱴᱤᱥ ᱟᱢᱚᱞ ᱨᱮᱱᱟᱜ ᱥᱮᱱᱥᱟᱥ ᱵᱚᱱ ᱯᱷᱚᱞᱳᱭᱟ, ᱚᱱᱟ ᱥᱮᱱᱥᱟᱥ ᱨᱮᱵᱚᱱ ᱧᱮᱞᱟ ᱟᱵᱚ ᱥᱟᱱᱛᱟᱲ ᱡᱟᱹᱛᱤᱭᱟᱜ ᱫᱷᱚᱨᱚᱢ ᱫᱚ ᱥᱟᱹᱨᱤ ᱫᱷᱚᱨᱚᱢ ᱢᱤᱫᱴᱟᱝ ᱡᱟᱭᱜᱟ ᱨᱮ ᱚᱞ ᱢᱮᱱᱟᱜᱼᱟ᱾ ᱚᱱᱟ ᱛᱟᱭᱚᱢ ᱫᱟᱨᱟᱢ ᱨᱮ ᱴᱨᱟᱭᱵᱮᱞ ᱨᱤᱞᱤᱡᱤᱭᱟᱱ, ᱮᱢᱤᱱᱤᱥᱴ ᱦᱮᱱᱛᱮᱱ ᱠᱚ ᱧᱩᱢᱟᱫ ᱵᱚᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱮᱠᱫᱚᱢ ᱟᱹᱫ ᱨᱮᱱᱟᱜ ᱡᱟᱦᱟᱸ ᱥᱮᱱᱥᱟᱥ ᱮᱦᱚᱵ ᱞᱮᱱ ᱫᱚ, ᱚᱸᱰᱮ ᱥᱟᱱᱛᱟᱲ ᱦᱚᱯᱚᱱ ᱠᱚᱣᱟᱜ ᱥᱟᱱᱛᱟᱲ ᱴᱨᱟᱭᱤᱵᱽ ᱠᱟᱱᱟ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱟᱹᱰᱤ ᱩᱛᱟᱹᱨ ᱴᱨᱟᱭᱤᱵᱽ ᱢᱮᱱᱟᱜ ᱵᱚᱱᱟ, ᱢᱮᱱᱠᱷᱟᱱ ᱟᱵᱚ ᱫᱚ ᱴᱨᱟᱭᱤᱵᱽ ᱠᱚᱦᱚᱸ ᱫᱷᱚᱨᱚᱢ ᱛᱮᱜᱮ ᱵᱚᱱ ᱵᱷᱮᱜᱟᱨ ᱜᱮᱭᱟ᱾ ᱱᱩᱠᱩᱣᱟᱜ ᱥᱟᱨᱱᱟ ᱫᱷᱚᱨᱚᱢ, ᱟᱨᱚ ᱚᱠᱚᱭ ᱪᱮᱫ ᱠᱚ ᱢᱮᱱᱟᱜ ᱛᱟᱵᱚᱱᱟ, ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱚᱱᱟ ᱞᱮᱠᱟᱛᱮ ᱤᱧ ᱱᱚᱣᱟ ᱠᱟᱛᱷᱟ ᱨᱮᱱᱟᱜ ᱛᱮᱞᱟᱨᱮ ᱱᱚᱣᱟᱧ ᱢᱮᱱᱟ, ᱟᱵᱚ ᱥᱟᱱᱛᱟᱲ ᱦᱚᱯᱚᱱᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱪᱮᱫᱟᱜ ᱥᱮ ᱡᱤᱣᱤ ᱨᱮᱱᱟᱜ ᱨᱟᱹᱲ ᱠᱟᱱᱟ᱾ ᱪᱮᱫ ᱥᱟᱹᱨᱤᱭᱟ? ᱢᱟᱹᱱᱢᱤᱭᱟᱜ ᱡᱤᱣᱤ ᱜᱮ ᱥᱟᱹᱨᱤᱭᱟ᱾ ᱡᱤᱣᱤ ᱡᱤᱭᱟᱹᱲ ᱨᱮᱱᱟᱜ ᱟᱨᱟᱫᱷᱚᱱ ᱨᱮᱱᱟᱜ ᱡᱮ ᱥᱮᱨᱮᱧ, ᱚᱱᱟ ᱠᱟᱛᱷᱟᱭ ᱢᱮᱱ ᱮᱫᱟ᱾ ᱟᱵᱚ ᱥᱟᱹᱨᱤ ᱞᱚ ᱨᱮ ᱨᱤᱞᱚ ᱡᱟ ᱜᱚᱸᱥᱟᱭ, ᱥᱟᱹᱨᱤ ᱞᱚ ᱨᱮ ᱨᱤᱞᱚ, ᱱᱚᱣᱟ ᱠᱟᱛᱷᱟ ᱵᱚᱱ ᱞᱟᱹᱭ ᱮᱫᱟ᱾ ᱥᱟᱨᱱᱟ ᱞᱚ ᱨᱮ ᱨᱤᱞᱚ ᱡᱟ ᱜᱚᱸᱥᱟᱭ ᱵᱟᱵᱚᱱ ᱞᱟᱹᱭ ᱮᱫᱟ᱾ ᱥᱟᱨᱱᱟ ᱡᱟᱦᱟᱸ ᱥᱚᱵᱫᱚ ᱠᱟᱱ ᱫᱚ, ᱴᱟᱨᱢ ᱠᱟᱱ ᱫᱚ, ᱱᱚᱣᱟ ᱫᱚ ᱢᱩᱱᱰᱟᱨᱤ ᱴᱟᱨᱢ ᱠᱟᱱᱟ, ᱢᱩᱱᱰᱟ ᱥᱮᱱ ᱠᱷᱚᱱ ᱦᱮᱡ ᱟᱠᱟᱱᱟ᱾ ᱛᱩᱲᱩᱠ ᱠᱚ ᱟᱵᱚ ᱠᱩᱲᱤ ᱦᱚᱯᱚᱱ ᱠᱚ ᱥᱟᱨ ᱠᱚ ᱱᱟ ᱫᱟ, ᱥᱟᱨ ᱱᱟ, ᱱᱚᱣᱟ ᱠᱟᱛᱷᱟ ᱫᱚ ᱠᱳᱱᱳ ᱯᱚᱨᱤᱯᱩᱨᱱᱚ ᱥᱚᱵᱫᱚ ᱫᱚ ᱵᱟᱝ ᱠᱟᱱᱟ, ᱱᱚᱣᱟ ᱫᱚ ᱵᱤᱥᱮᱥᱥᱚ ᱫᱚ ᱵᱟᱝ ᱠᱟᱱᱟ᱾ ᱛᱟᱦᱚᱞᱮ ᱚᱱᱮ ᱚᱱᱟ ᱞᱮᱠᱟᱛᱮ ᱟᱵᱚ ᱡᱟᱦᱟᱸ ᱵᱤᱥᱮᱥᱥᱚ ᱠᱚ ᱧᱩᱛᱩᱢ ᱠᱟᱱ ᱫᱚ, ᱚᱱᱟ ᱥᱟᱹᱨᱤ ᱫᱷᱚᱨᱚᱢ, ᱱᱚᱣᱟ ᱟᱵᱚᱣᱟᱜ ᱫᱷᱚᱨᱚᱢ ᱠᱟᱱᱟ, ᱱᱚᱜᱼᱚ ᱱᱚᱣᱟ ᱠᱟᱛᱷᱟ᱾ ᱟᱪᱪᱷᱟ ᱜᱚᱢᱠᱮ, ᱤᱥᱟᱹᱭ ᱠᱚ ᱡᱟᱦᱟᱸ ᱚᱱᱛᱮ ᱤᱥᱟᱹᱭ ᱡᱟᱦᱮᱨ ᱡᱟᱦᱟᱸ ᱠᱚ ᱵᱮᱨᱮᱫᱮᱜᱼᱟ ᱱᱤᱛᱚᱜ, ᱮᱱᱠᱷᱟᱱ ᱩᱱᱠᱩ ᱪᱮᱫ ᱵᱤᱱ ᱢᱮᱛᱟ ᱠᱚᱣᱟ? ᱡᱟᱦᱮᱨ ᱨᱮᱠᱚ ᱵᱚᱸᱜᱟᱭᱮᱫᱼᱟ ᱱᱤᱛᱚᱜ᱾ ᱠᱟᱛᱷᱟ ᱦᱩᱭᱩᱜ ᱠᱟᱱᱟ, ᱡᱟᱦᱟᱸᱭ ᱟᱵᱚ ᱦᱚᱲ ᱟᱠᱚᱣᱟᱜ ᱚᱲᱟᱜ ᱨᱮᱱᱟᱜ ᱥᱟᱠᱟᱢ ᱚᱲᱮᱡ ᱠᱟᱛᱮ ᱡᱟᱦᱟᱸᱭ ᱥᱮᱱ ᱟᱠᱟᱱᱟ, ᱚᱱᱟ ᱥᱚᱝᱥᱟᱨ ᱨᱮᱱᱟᱜ ᱫᱚ ᱜᱷᱩᱴᱤ ᱵᱟᱹᱴᱤ ᱥᱮ ᱴᱩᱠᱩᱡ ᱥᱮ ᱴᱟᱢᱟᱠ ᱛᱩᱢᱫᱟᱜ ᱡᱟᱦᱮᱨ ᱛᱷᱟᱱ ᱩᱱᱤ ᱦᱟᱛᱟᱣ ᱨᱮᱱᱟᱜ ᱫᱚ ᱫᱟᱭᱤᱛᱛᱚ, ᱩᱱᱤᱭᱟᱜ ᱫᱚ ᱨᱟᱭᱤᱴ ᱵᱟᱹᱱᱩᱜ ᱛᱟᱭᱟ᱾ ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱡᱤᱣᱤ ᱨᱮ ᱱᱚᱣᱟ ᱡᱟᱦᱮᱨ ᱨᱮᱱᱟᱜ ᱟᱵᱚᱣᱟᱜ ᱫᱷᱚᱨᱚᱢ ᱨᱮᱱᱟᱜ ᱮᱛᱚ ᱨᱟᱹᱲ ᱢᱮᱱᱟᱜᱼᱟ, ᱡᱟᱦᱟᱸᱭ ᱠᱚ ᱤᱥᱟᱹᱭ ᱠᱟᱱ ᱨᱮᱦᱚᱸ ᱟᱵᱚᱣᱟᱜ ᱱᱚᱣᱟ ᱠᱚ ᱜᱮᱢᱮᱨ ᱤᱫᱤᱭᱮᱫᱟ᱾ ᱱᱚᱣᱟ ᱨᱮ ᱩᱱᱠᱩᱣᱟᱜ ᱢᱤᱫᱴᱟᱝ ᱟᱠᱚᱣᱟᱜ ᱪᱟᱹᱞ ᱢᱮᱱᱟᱜᱼᱟ᱾ ᱟᱵᱚ ᱱᱚᱣᱟ ᱤᱫᱤ ᱠᱟᱛᱮ ᱟᱠᱚᱣᱟᱜ ᱫᱷᱚᱨᱚᱢ ᱨᱮ ᱴᱳᱴᱟᱞ ᱡᱟᱹᱛᱤ ᱜᱮ ᱠᱚᱱᱵᱷᱟᱨᱴ ᱨᱮᱱᱟᱜ ᱢᱤᱫᱴᱟᱝ ᱠᱟᱹᱢᱤ ᱦᱚᱨᱟ ᱢᱮᱱᱟᱜᱼᱟ᱾ ᱱᱩᱠᱩ ᱱᱤᱛᱚᱜ ᱫᱚ ᱱᱚᱣᱟ ᱠᱟᱛᱷᱟ ᱠᱚ ᱢᱮᱱᱫᱟ ᱡᱮ ᱡᱤᱥᱩ ᱡᱟᱦᱮᱨ, ᱡᱤᱥᱩ ᱠᱚᱠᱷᱚᱱᱳ ᱡᱟᱦᱮᱨ ᱨᱮᱱ ᱵᱚᱸᱜᱟ ᱠᱟᱱᱟᱭ? ᱡᱟᱦᱮᱨ ᱫᱚ ᱡᱟᱦᱮᱨ ᱮᱨᱟ ᱠᱟᱱᱟᱭ ᱵᱚᱸᱜᱟ, ᱢᱟᱨᱟᱝ ᱵᱩᱨᱩ ᱠᱟᱱᱟᱭ ᱵᱚᱸᱜᱟ, ᱢᱚᱬᱮ ᱠᱚ ᱛᱩᱨᱩᱭ ᱠᱚ ᱠᱟᱱᱟ ᱠᱚ ᱵᱚᱸᱜᱟ, ᱫᱷᱚᱨᱚᱢ ᱠᱟᱱᱟᱭ ᱵᱚᱸᱜᱟ, ᱱᱩᱠᱩ ᱠᱟᱱᱟ ᱠᱚ᱾ ᱟᱫᱚ ᱡᱟᱦᱮᱨ ᱠᱚ ᱥᱟᱢᱟᱝ ᱠᱮᱫᱮᱭᱟ᱾ ᱟᱫᱚ ᱩᱱᱠᱩ ᱚᱱᱠᱟ ᱞᱮᱠᱟᱛᱮ ᱤᱫᱤᱭᱮᱫᱟ᱾ ᱟᱵᱚᱣᱟᱜ ᱱᱚᱣᱟ ᱡᱟᱦᱟᱸ ᱱᱚᱣᱟ ᱠᱟᱛᱷᱟ ᱱᱤᱛᱚᱜ ᱫᱚ ᱯᱨᱚᱛᱤᱵᱟᱫ ᱦᱩᱭᱩᱜ ᱫᱚᱨᱠᱟᱨ ᱠᱟᱱᱟ᱾ ᱟᱞᱮᱭᱟᱜ ᱴᱟᱢᱟᱠ ᱛᱩᱢᱫᱟᱜ ᱪᱮᱫᱟᱜ ᱯᱮ ᱵᱮᱵᱚᱦᱟᱨᱟ? ᱟᱞᱮᱭᱟᱜ ᱵᱚᱸᱜᱟ ᱵᱩᱨᱩ ᱪᱮᱫᱟᱜ ᱯᱮ ᱵᱮᱵᱚᱦᱟᱨ ᱠᱚᱣᱟ? ᱟᱯᱮ ᱡᱚᱠᱷᱚᱱ ᱯᱮ ᱥᱮᱱ ᱟᱠᱟᱱᱟ, ᱟᱯᱮ ᱫᱚ ᱟᱯᱮ ᱢᱚᱛᱚ ᱛᱟᱦᱮᱱ ᱯᱮ᱾ ᱟᱫᱚ ᱚᱱᱟ ᱞᱮᱠᱟᱛᱮ ᱩᱱᱠᱩ ᱫᱚ ᱟᱵᱚ ᱦᱚᱲ ᱦᱚᱯᱚᱱᱟᱜ ᱫᱷᱚᱨᱚᱢ ᱨᱮ ᱩᱱᱠᱩᱧ ᱢᱮᱛᱟ ᱠᱚᱣᱟ, ᱫᱮ ᱟᱹᱪᱩᱨ ᱦᱤᱡᱩᱜ ᱯᱮ᱾ ᱡᱚᱠᱷᱚᱱ ᱱᱚᱣᱟ ᱨᱮᱱᱟᱜ ᱟᱵᱚᱣᱟᱜ ᱞᱟᱠᱪᱟᱨ ᱥᱚᱝᱥᱠᱨᱤᱛᱤ ᱵᱟᱯᱮ ᱦᱤᱲᱤᱧ ᱫᱟᱲᱮᱭᱟᱜ ᱠᱟᱱᱟ, ᱛᱟᱦᱚᱞᱮ ᱫᱮ ᱟᱨᱚ ᱥᱟᱹᱨᱤ ᱫᱷᱚᱨᱚᱢ ᱨᱮ ᱨᱩᱣᱟᱹᱲᱚᱜ ᱯᱮ, ᱟᱞᱮ ᱟᱹᱰᱤ ᱥᱚᱦᱚᱡ ᱥᱚᱨᱛᱚ ᱵᱮᱵᱚᱥᱛᱷᱟ ᱛᱮ ᱟᱞᱮ ᱨᱩᱣᱟᱹᱲ ᱦᱟᱛᱟᱣ ᱯᱮᱭᱟ᱾ ᱠᱟᱛᱷᱟ ᱦᱩᱭᱩᱜ ᱠᱟᱱᱟ, ᱢᱟᱨᱟᱝ ᱵᱩᱨᱩᱣᱟᱜ ᱱᱚᱣᱟ ᱡᱮ ᱟᱵᱚ ᱫᱷᱚᱨᱚᱢ ᱨᱮᱱᱟᱜ ᱡᱟᱦᱟᱸ ᱠᱮᱣᱥᱟᱨᱤ ᱰᱟᱹᱰᱤ ᱢᱮᱱᱟᱜ ᱫᱚ, ᱱᱚᱣᱟ ᱫᱚ ᱨᱚᱴᱮ ᱪᱟᱥ ᱞᱟᱹᱜᱤᱫ ᱫᱚ ᱵᱟᱝ ᱠᱟᱱᱟ, ᱱᱚᱣᱟ ᱫᱚ ᱡᱟᱹᱛ ᱯᱚᱱᱟ ᱪᱟᱥ ᱨᱮᱱᱟᱜ᱾ ᱟᱯᱮ ᱡᱟᱦᱟᱸᱭ ᱯᱮ ᱥᱮᱱ ᱠᱟᱱᱟ, ᱢᱮᱱ ᱨᱩᱣᱟᱹᱲ ᱦᱤᱡᱩᱜ ᱯᱮ, ᱟᱞᱮ ᱞᱮ ᱦᱟᱛᱟᱣ ᱯᱮᱭᱟ, ᱡᱟᱦᱮᱨ ᱨᱮᱞᱮ ᱥᱩᱯᱨᱩᱫ ᱯᱮᱭᱟ, ᱱᱚᱜᱼᱚ ᱱᱚᱣᱟ ᱠᱟᱛᱷᱟ᱾ ᱟᱪᱪᱷᱟ ᱜᱚᱢᱠᱮ, ᱢᱤᱫᱴᱟᱝ ᱱᱚᱰᱮ ᱧᱮᱞ ᱦᱩᱭᱱᱟ, ᱟᱭᱢᱟ ᱚᱱᱚᱞᱤᱭᱟᱹ ᱚᱱᱚᱬᱦᱤᱭᱟᱹ ᱜᱮ ᱪᱤᱠᱤ ᱨᱮᱱᱟᱜ ᱠᱚ ᱪᱚᱨᱪᱟᱭᱮᱫ ᱛᱟᱦᱮᱸᱱ, ᱮᱱᱠᱷᱟᱱ ᱪᱤᱠᱤ ᱪᱮᱫ ᱞᱮᱠᱟ ᱨᱮᱵᱚᱱ ᱪᱷᱟᱨᱟᱣᱟᱵᱚᱱ, ᱯᱟᱥᱱᱟᱣᱟᱵᱚᱱ, ᱢᱮᱱᱠᱷᱟᱱ ᱚᱱᱟ ᱯᱚᱦᱚᱴ ᱨᱤᱱ, ᱚᱱᱟ ᱯᱟᱦᱴᱟ ᱨᱤᱱ, ᱫᱩᱢᱠᱟᱹ ᱯᱟᱦᱴᱟ ᱨᱤᱱ ᱡᱟᱦᱟᱸᱭ ᱤᱥᱟᱹᱭ ᱠᱚ ᱢᱮᱱᱟᱜ ᱠᱚᱣᱟ, ᱡᱟᱦᱟᱸᱭ ᱨᱳᱢᱟᱱ ᱞᱤᱯᱤ, ᱡᱟᱦᱟᱸᱭ ᱟᱸᱜᱚᱪᱤᱭᱟᱹ ᱠᱚ ᱢᱮᱱᱟᱜ ᱠᱚᱣᱟ, ᱨᱳᱢᱟᱱ ᱞᱤᱯᱤ ᱛᱮ ᱡᱟᱦᱟᱸᱭ ᱠᱚ ᱚᱞᱮᱜᱼᱟ, ᱩᱱᱠᱩ ᱥᱮᱫᱟᱭ ᱠᱷᱚᱱ ᱠᱚ ᱚᱞ ᱟᱹᱜᱩᱭᱮᱫᱼᱟ, ᱱᱤᱛᱚᱜ ᱩᱱᱠᱩ ᱵᱟᱠᱚ ᱟᱸᱜᱚᱪ ᱫᱟᱲᱮᱭᱟᱜ ᱠᱟᱱᱟ᱾ ᱩᱱᱠᱩ ᱪᱮᱫ ᱵᱤᱱ ᱢᱮᱛᱟ ᱠᱚᱣᱟ? ᱱᱚᱣᱟ ᱚᱞ ᱪᱤᱠᱤ ᱞᱤᱯᱤ ᱨᱮ ᱟᱹᱰᱤ ᱡᱳᱨ ᱚᱱᱠᱟ ᱜᱷᱳᱨ ᱵᱤᱨᱳᱫᱷᱮᱜᱼᱟ ᱠᱚ᱾ ᱦᱮᱸ, ᱦᱮᱸ, ᱞᱟᱹᱭᱫᱟᱹᱧ, ᱠᱟᱛᱷᱟ ᱦᱩᱭᱩᱜ ᱠᱟᱱᱟ, ᱱᱩᱠᱩ ᱡᱟᱦᱟᱸᱭ ᱠᱚ ᱵᱤᱨᱳᱫᱷ ᱮᱫᱟ, ᱱᱩᱠᱩ ᱫᱚ ᱤᱥᱟᱹᱭ ᱦᱚᱲ ᱠᱟᱱᱟ ᱠᱚ᱾ ᱱᱩᱠᱩ ᱫᱚ ᱟᱠᱚᱣᱟᱜ ᱡᱟᱹᱛᱤ ᱫᱷᱚᱨᱚᱢ ᱢᱩᱪᱟᱹᱫ ᱠᱟᱛᱮ ᱪᱟᱞᱟᱣ ᱤᱥᱟᱹᱭ ᱥᱮᱫ ᱠᱚ ᱥᱮᱱ ᱟᱠᱟᱱᱟ᱾ ᱠᱟᱛᱷᱟ ᱦᱩᱭᱩᱜ ᱠᱟᱱᱟ, ᱟᱵᱚ ᱚᱞ ᱪᱤᱠᱤ, ᱪᱤᱠᱤ ᱦᱩᱭᱩᱜ ᱠᱟᱱᱟ ᱟᱵᱚᱣᱟᱜ ᱜᱚᱨᱚᱵᱽ ᱠᱟᱱᱟ᱾ ᱢᱤᱫ ᱯᱟᱹᱨᱥᱤ, ᱢᱤᱫ ᱪᱤᱠᱤ, ᱦᱚᱨᱮ ᱩᱫᱩᱜ ᱚᱞ ᱪᱤᱠᱤ, ᱢᱤᱫ ᱡᱟᱹᱛᱤ, ᱢᱤᱫ ᱫᱷᱚᱨᱚᱢ, ᱥᱟᱱᱛᱟᱲ ᱠᱚᱣᱟᱜ ᱥᱟᱹᱨᱤ ᱫᱷᱚᱨᱚᱢ᱾ ᱱᱚᱜᱼᱚ ᱱᱚᱣᱟ ᱠᱟᱱᱟ ᱟᱵᱚᱣᱟᱜ ᱢᱩᱞ ᱠᱟᱛᱷᱟ ᱠᱟᱱᱟ᱾ ᱡᱟᱦᱟᱸᱭ ᱠᱚ ᱪᱤᱠᱤ ᱠᱚ ᱵᱤᱨᱳᱫᱷ ᱮᱫᱟ, ᱱᱚᱣᱟ ᱫᱚ ᱟᱵᱚ, ᱱᱩᱠᱩᱣᱟᱜ ᱫᱚ ᱢᱟᱱᱮ ᱯᱟᱯ ᱠᱚ ᱠᱟᱹᱢᱤᱭᱮᱫᱟ᱾ ᱟᱢ ᱢᱤᱫᱴᱟᱝ ᱵᱟᱝᱞᱟ ᱪᱤᱠᱤᱛᱮ ᱥᱮ ᱫᱮᱵᱽᱱᱟᱜᱚᱨᱤ ᱪᱤᱠᱤᱛᱮ ᱥᱮ ᱨᱳᱢᱟᱱ ᱪᱤᱠᱤᱛᱮ ᱢᱤᱫᱴᱟᱝ ᱞᱮᱝᱜᱩᱭᱮᱡᱽ ᱨᱮᱱ ᱦᱚᱲ ᱟᱢ ᱵᱟᱢ ᱵᱟᱨᱚᱱ ᱫᱟᱲᱮᱭᱟᱭᱟ᱾ ᱟᱵᱚ ᱥᱟᱱᱛᱟᱲᱤᱭᱟᱜ ᱱᱤᱡᱚᱥᱥᱚ ᱪᱤᱠᱤ ᱠᱟᱱᱟ ᱚᱞ ᱪᱤᱠᱤ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱭ ᱟᱵᱤᱥᱠᱟᱨ ᱠᱮᱫᱟ᱾ ᱟᱵᱚ ᱥᱮᱫ ᱱᱚᱣᱟ ᱫᱚ ᱫᱤᱥᱚᱢ ᱦᱚᱲ ᱠᱚ ᱟᱯᱱᱟᱨ ᱟᱠᱟᱫᱟ, ᱤᱭᱩᱱᱤᱠᱳᱰ ᱦᱮᱡ ᱠᱟᱱᱟ, ᱫᱤᱥᱚᱢ ᱫᱷᱟᱹᱨᱛᱤ ᱡᱟᱠᱟᱛ ᱦᱩᱭ ᱠᱟᱱᱟ᱾ ᱚᱠᱚᱭ ᱢᱤᱫᱴᱟᱝ ᱪᱩᱴᱤᱭᱟᱹ ᱵᱟᱹᱲᱤᱭᱟᱹᱭ ᱞᱟᱹᱭ ᱠᱮᱫᱟᱭ, ᱵᱤᱨᱳᱫᱷ ᱠᱮᱫᱟᱭ, ᱱᱚᱣᱟ ᱛᱮᱫᱚ ᱟᱵᱚᱣᱟᱜ ᱱᱚᱣᱟ ᱪᱤᱠᱤ ᱟᱱᱫᱳᱞᱚᱱ ᱫᱚ ᱵᱟᱝ ᱢᱩᱪᱟᱹᱫᱚᱜᱼᱟ᱾ ᱱᱤᱛᱚᱜ ᱡᱚᱛᱚ ᱦᱚᱲ ᱵᱟᱠᱚ ᱥᱮᱬᱟ ᱟᱠᱟᱫᱟ, ᱦᱚᱭᱛᱳ ᱯᱨᱚᱵᱷᱤᱱᱥᱤᱭᱟᱞ ᱪᱤᱠᱤ ᱛᱮᱠᱚ ᱚᱞ ᱮᱫᱟ ᱠᱚ, ᱚᱞ ᱦᱚᱪᱚᱱ ᱠᱚ, ᱢᱮᱱᱠᱷᱟᱱ ᱥᱮᱬᱟᱭ ᱫᱟᱠᱚ᱾ ᱱᱤᱛᱚᱜ ᱱᱤᱭᱟᱹ ᱢᱚᱫᱽᱫᱷᱮ ᱡᱟᱦᱟᱸ ᱪᱤᱠᱤ ᱨᱮᱱᱟᱜ ᱡᱟᱦᱟᱸ ᱯᱷᱞᱟᱨᱤᱥ ᱟᱠᱟᱱᱟ, ᱤᱧ ᱛᱚᱧ ᱢᱮᱱᱟ ᱱᱚᱣᱟ ᱫᱚ ᱟᱹᱰᱤ ᱟᱹᱰᱤ ᱰᱷᱮᱨ ᱜᱮ ᱯᱷᱞᱟᱨᱤᱥ ᱟᱠᱟᱱᱟ᱾ ᱠᱟᱨᱚᱱ ᱦᱩᱭᱩᱜ ᱠᱟᱱᱟ, ᱮᱦᱚᱵ ᱠᱟᱫᱟ ᱵᱚᱱ ᱛᱚ ᱦᱚᱞᱟ ᱢᱟᱦᱱᱫᱮᱨ, ᱛᱮᱦᱮᱧ ᱱᱤᱛᱚᱜ ᱡᱚᱠᱷᱚᱱ ᱡᱮᱠᱳᱱᱳ ᱟᱵᱚ ᱱᱚᱣᱟ ᱚᱱᱚᱞᱤᱭᱟᱹ ᱜᱟᱶᱛᱟ ᱛᱮᱭᱟᱨ ᱮᱱᱟ, ᱥᱮᱢᱞᱮᱫ ᱛᱮᱭᱟᱨ ᱮᱱᱟ, ᱥᱮᱢᱞᱮᱫ ᱠᱷᱚᱱᱟᱜ ᱜᱮ ᱯᱚᱱᱰᱤᱛ ᱨᱚᱜᱷᱩᱱᱟᱛᱷ ᱱᱚᱣᱟ ᱯᱨᱚᱪᱟᱨ 3 ᱫᱤᱱ ᱨᱮᱱᱟᱜ ᱠᱟᱛᱷᱟ ᱦᱚᱞᱟ ᱢᱟᱦᱱᱫᱮᱨ᱾ ᱛᱟᱦᱚᱞᱮ ᱢᱤᱫᱴᱟᱝ ᱡᱟᱹᱛᱤᱭᱟᱜ ᱥᱠᱨᱤᱯᱴ ᱢᱟᱫᱽᱫᱷᱚᱢ, ᱢᱤᱫᱴᱟᱝ ᱯᱟᱹᱨᱥᱤ ᱨᱮᱱᱟᱜ ᱢᱟᱫᱽᱫᱷᱚᱢ ᱛᱮ ᱥᱚᱢᱚᱭ ᱞᱟᱜᱟᱜᱼᱟ᱾ ᱱᱤᱛᱚᱜ ᱟᱹᱰᱤ ᱩᱛᱟᱹᱨ ᱵᱚᱱ ᱵᱟᱲᱟᱭ ᱠᱟᱫᱟ, ᱟᱨᱚ ᱚᱞ ᱥᱠᱩᱞ ᱠᱚᱞᱮᱡᱽ ᱨᱮ ᱟᱵᱚ ᱯᱚᱥᱪᱤᱢ ᱵᱚᱝᱜᱚ ᱨᱮ ᱟᱵᱚ KG two PG ᱯᱟᱲᱦᱟᱣ ᱵᱚᱱ ᱮᱦᱚᱵ ᱠᱟᱫᱟ᱾ ᱟᱵᱚ ᱪᱤᱠᱤ ᱛᱮᱫᱚ ᱟᱵᱚ ᱫᱚ ᱥᱮᱬᱟᱭ ᱜᱮ ᱦᱩᱭᱩᱜ ᱛᱟᱵᱚᱱᱟ᱾ ᱟᱵᱚ ᱨᱳᱢᱟᱱ ᱛᱮ ᱥᱮ ᱫᱮᱵᱽᱱᱟᱜᱤᱨᱤ ᱛᱮ ᱥᱮ ᱵᱟᱝᱞᱟ ᱪᱤᱠᱤ ᱛᱮ ᱚᱞ ᱨᱮᱱᱟᱜ ᱢᱟᱫᱽᱫᱷᱚᱢ ᱫᱚ ᱥᱟᱱᱛᱟᱲᱟᱜ ᱫᱚ ᱵᱟᱝ ᱠᱟᱱᱟ᱾ ᱱᱚᱣᱟ ᱫᱚ ᱟᱵᱚ ᱫᱚ ᱞᱟᱡᱟᱣ ᱠᱟᱱᱟ᱾ ᱟᱵᱚᱣᱟᱜ ᱜᱚᱨᱚᱵᱽ ᱫᱚ ᱚᱞ ᱪᱤᱠᱤ ᱠᱟᱱᱟ, ᱥᱟᱱᱛᱟᱲᱟᱜ ᱱᱤᱡᱚᱥᱥᱚ ᱯᱟᱹᱨᱥᱤ ᱚᱞ ᱪᱤᱠᱤ᱾ ᱟᱞᱮ ᱡᱚᱠᱷᱚᱱ ᱤᱧ ᱯᱩᱛᱷᱤ ᱯᱚᱛᱚᱵ ᱠᱚᱧ ᱪᱷᱟᱯᱟᱭᱟ, ᱫᱤᱠᱩ ᱠᱚ ᱡᱚᱠᱷᱚᱱ ᱟᱞᱮ ᱚᱯᱷᱤᱥᱟᱨ ᱨᱮᱝᱠ ᱨᱤᱧ ᱪᱟᱹᱠᱨᱤ ᱠᱟᱫᱟ, ᱛᱚᱠᱷᱚᱱ ᱤᱧᱟᱹᱜ ᱪᱤᱠᱤ ᱵᱳᱭ ᱠᱚ ᱞᱟᱹᱭᱟ, ᱞᱟᱹᱭᱟ ᱠᱚ, "ᱟᱹᱰᱤ ᱠᱷᱩᱵ ᱵᱷᱟᱞᱚ, ᱵᱟ, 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 ᱱᱚᱜᱼᱚᱭ ᱛᱚ ᱟᱯᱮ ᱪᱤᱠᱟᱹᱜ ᱠᱟᱱᱟ", ᱦᱮᱸ, ᱵᱟᱠᱚ ᱵᱩᱡᱽ ᱨᱮᱦᱚᱸ᱾ ᱢᱮᱱᱠᱷᱟᱱ ᱡᱚᱠᱷᱚᱱ ᱵᱟᱝᱞᱟ ᱪᱤᱠᱤ ᱛᱮ ᱠᱳᱱᱳ ᱢᱤᱫᱴᱟᱝ ᱵᱟᱨᱭᱟ ᱯᱩᱛᱷᱤ ᱩᱰᱩᱠ ᱠᱟᱱ ᱜᱮ, ᱞᱟᱹᱭᱟ ᱠᱚ, "ও বাবা, এ তো বাংলা চিঠি, এ বাংলা চিঠি, কি আছে এতে? এ তো আমরাও জানি।" ᱟᱫᱚ ᱚᱱᱮ ᱚᱱᱟ ᱦᱩᱭᱩᱜ ᱠᱟᱱᱟ, ᱛᱟᱨ ᱢᱟᱱᱮ ᱚᱞ ᱪᱤᱠᱤ ᱟᱵᱚ ᱢᱤᱫᱴᱟᱝ ᱜᱚᱨᱚᱵᱽ ᱠᱟᱱᱟ᱾ ᱚᱱᱟᱨᱮ ᱡᱚᱛᱚ ᱡᱟᱹᱛᱤ ᱤᱧ ᱱᱮᱦᱚᱨᱤᱧ ᱫᱚᱦᱚᱭᱟ, ᱟᱵᱚ ᱢᱤᱫ ᱯᱟᱹᱨᱥᱤ ᱢᱤᱫ ᱪᱤᱠᱤ ᱨᱮ ᱥᱟᱱᱟᱢ ᱫᱤᱥᱚᱢ ᱨᱮᱱ ᱦᱚᱲ, ᱥᱟᱨᱟ ᱫᱷᱟᱹᱨᱛᱤ ᱡᱟᱠᱟᱛ ᱨᱮᱱ ᱦᱚᱲ ᱢᱤᱫᱚᱜ ᱜᱮ ᱦᱩᱭᱩᱜ ᱛᱟᱵᱚᱱᱟ ᱟᱨ ᱢᱤᱫᱚᱜ ᱜᱮᱭᱟᱵᱚᱱ᱾ ᱱᱚᱜᱼᱚ ᱱᱚᱣᱟ ᱠᱟᱛᱷᱟ᱾ ᱟᱪᱪᱷᱟ, ᱚᱞ ᱪᱤᱠᱤ ᱡᱟᱦᱟᱸ ᱢᱮᱱᱟᱜᱼᱟ, ᱚᱞ ᱪᱤᱠᱤ ᱢᱮᱱᱟᱜᱼᱟ, ᱱᱚᱣᱟ ᱠᱤ ᱫᱷᱚᱨᱚᱢ ᱥᱟᱞᱟᱜ ᱡᱚᱯᱚᱲ ᱢᱮᱱᱟᱜᱼᱟ? ᱟᱢᱮᱢ ᱢᱮᱱᱮᱫᱼᱟ ᱥᱟᱹᱨᱤ ᱫᱷᱚᱨᱚᱢ, ᱥᱟᱹᱨᱤ ᱫᱷᱚᱨᱚᱢ ᱥᱟᱞᱟᱜ ᱠᱤ ᱱᱚᱣᱟ ᱪᱤᱠᱤ ᱨᱮᱱᱟᱜ ᱡᱟᱦᱟᱸ ᱡᱚᱯᱚᱲ ᱢᱮᱱᱟᱜᱼᱟ? ᱵᱟᱝ, ᱠᱟᱛᱷᱟ ᱦᱩᱭᱩᱜ ᱠᱟᱱᱟ, ᱥᱠᱨᱤᱯᱴ ᱢᱤᱫᱴᱟᱝ ᱮᱰᱩᱠᱮᱥᱚᱱ ᱥᱤᱥᱴᱮᱢ ᱨᱮᱱᱟᱜ ᱢᱤᱫᱴᱟᱝ ᱚᱞ ᱵᱤᱞ ᱨᱮᱱᱟᱜ ᱢᱤᱫᱴᱟᱝ ᱰᱟᱦᱟᱨ ᱠᱟᱱᱟ, ᱟᱨ ᱫᱷᱚᱨᱚᱢ ᱫᱚ ᱥᱚᱢᱟᱡᱽ ᱪᱟᱞᱟᱣ ᱨᱮᱱᱟᱜ ᱢᱤᱫᱴᱟᱝ ᱰᱟᱦᱟᱨ ᱠᱟᱱᱟ᱾ ᱱᱚᱣᱟ ᱵᱟᱨᱭᱟ ᱵᱚᱱ ᱢᱤᱫ ᱞᱮᱠᱷᱟᱱ ᱪᱤᱠᱟᱹᱛᱮ ᱜᱟᱱᱚᱜᱼᱟ? ᱟᱵᱚ ᱫᱚ ᱡᱟᱦᱟᱸᱭ ᱜᱮ ᱡᱟᱦᱟᱸ ᱪᱤᱠᱤ ᱛᱮ ᱦᱚᱭᱛᱳ ᱚᱞ ᱫᱟᱲᱮᱭᱟᱜᱼᱟᱭ, ᱛᱟᱦᱞᱮ ᱩᱱᱤ ᱫᱚ ᱟᱡ ᱫᱷᱚᱨᱚᱢ ᱠᱤ ᱵᱟᱭ ᱟᱹᱜᱩ ᱫᱟᱲᱮᱭᱟᱜᱼᱟ, ᱵᱟᱭ ᱥᱮᱱ ᱫᱟᱲᱮᱭᱟᱜᱼᱟ? ᱚᱱᱟ ᱥᱚᱸᱜᱮ ᱫᱷᱚᱨᱚᱢ ᱨᱮᱱᱟᱜ ᱠᱳᱱᱳ ᱡᱳᱜᱽ ᱵᱟᱹᱱᱩᱜᱼᱟ᱾ ᱪᱤᱠᱤ ᱢᱤᱫᱴᱟᱝ ᱟᱞᱟᱫᱟ ᱠᱟᱱᱟ, ᱟᱫᱚ ᱱᱤᱡᱚᱥᱥᱚ ᱜᱚᱛᱤ ᱛᱮ ᱪᱟᱞᱟᱜᱼᱟᱭ᱾ ᱱᱚᱣᱟ ᱫᱚ ᱮᱰᱩᱠᱮᱥᱚᱱ ᱨᱮᱱᱟᱜ ᱡᱟᱦᱟᱸ ᱢᱤᱰᱤᱭᱟᱢ ᱚᱯᱷ ᱚᱱᱟ ᱥᱠᱨᱤᱯᱴ ᱡᱟᱦᱟᱸ ᱠᱟᱱᱟ, ᱥᱮ ᱢᱤᱫᱴᱟᱝ ᱞᱮᱝᱜᱩᱭᱮᱡᱽ ᱨᱮᱱᱟᱜ ᱥᱠᱨᱤᱯᱴ ᱢᱤᱰᱤᱭᱟᱢ ᱮ ᱠᱟᱹᱢᱤᱭᱟ, ᱢᱮᱱᱠᱷᱟᱱ ᱫᱷᱚᱨᱚᱢ ᱨᱮᱱᱟᱜ ᱨᱮᱦᱮᱫ ᱫᱚ ᱟᱹᱰᱤ ᱜᱟᱹᱦᱤᱨᱟ᱾ ᱱᱚᱣᱟ ᱫᱚ ᱡᱚᱛᱚ ᱦᱚᱲ ᱜᱮ ᱱᱚᱣᱟ ᱟᱠᱚ ᱫᱷᱚᱨᱚᱢ ᱢᱤᱫᱴᱟᱝ ᱚᱱᱟ ᱨᱩᱯ ᱛᱮ ᱥᱮᱱᱚᱜ ᱦᱩᱭᱩᱜ ᱛᱟᱠᱚᱣᱟ᱾ ᱠᱟᱨᱚᱱ ᱟᱵᱚ ᱥᱟᱱᱛᱟᱲ ᱡᱟᱹᱛᱤ ᱠᱷᱟᱱ ᱜᱮ ᱟᱵᱚ ᱵᱤᱦᱟᱹ ᱵᱟᱯᱞᱟ, ᱞᱚᱠᱛᱟ ᱪᱷᱟᱹᱴᱭᱟᱹᱨ, ᱜᱩᱡᱩᱜ ᱜᱩᱨᱩᱜ, ᱛᱮᱞᱟᱱ ᱵᱷᱟᱸᱰᱟᱱ, ᱚᱱᱟ ᱠᱟᱹᱢᱤ ᱜᱮ ᱦᱩᱭᱩᱜᱼᱟ᱾ ᱛᱟᱦᱞᱮ ᱚᱱᱟ ᱠᱟᱱᱟ, ᱢᱮᱱᱠᱷᱟᱱ ᱟᱵᱚ ᱫᱚ ᱪᱤᱠᱤ ᱡᱟᱦᱟᱸ ᱦᱚᱭ ᱵᱟᱭ ᱥᱮᱬᱟ ᱟᱠᱟᱫᱟ, ᱥᱮᱬᱟᱭᱟᱭ ᱛᱟᱭᱚᱢ ᱫᱟᱨᱟᱢ ᱨᱮ᱾ ᱢᱮᱱᱠᱷᱟᱱ ᱛᱟ ᱵᱚᱞᱮ ᱱᱚᱣᱟ ᱜᱮ ᱡᱮ ᱚᱞᱪᱤᱠᱤ ᱨᱮᱜᱮ ᱫᱷᱚᱨᱚᱢ, ᱚᱞᱪᱤᱠᱤ ᱵᱟᱲᱟᱭ ᱠᱷᱟᱱ ᱛᱚᱵᱮ ᱫᱷᱚᱨᱚᱢᱮ ᱯᱟᱞᱟᱣ, ᱚᱱᱠᱟ ᱫᱚ ᱵᱮᱯᱟᱨ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱯᱟᱨᱴᱤᱠᱩᱞᱟᱨ ᱫᱷᱚᱨᱚᱢ ᱨᱮ ᱪᱤᱠᱤ ᱫᱚ ᱵᱟᱵᱚᱱ ᱥᱮᱱᱴᱟᱨᱟ᱾ ᱪᱤᱠᱤ ᱫᱚ ᱪᱤᱠᱤ ᱠᱟᱱᱟ, ᱪᱤᱠᱤ ᱟᱨ ᱥᱠᱨᱤᱯᱴ ᱠᱟᱱᱟ, ᱥᱠᱨᱤᱯᱴ ᱠᱟᱱᱟ, ᱦᱮᱸ᱾ ᱟᱨ ᱫᱷᱚᱨᱚᱢ ᱫᱚ ᱫᱷᱚᱨᱚᱢ ᱠᱟᱱᱟ᱾ ᱦᱮᱸ, ᱵᱮᱥ᱾ ᱟᱪᱪᱷᱟ ᱜᱚᱢᱠᱮ, ᱟᱫᱚ ᱢᱩᱪᱟᱹᱫ ᱨᱮ ᱟᱢ ᱢᱟᱢ ᱫᱷᱚᱨᱚᱢ ᱜᱩᱨᱩ ᱠᱟᱱᱟ, ᱫᱷᱚᱨᱚᱢ ᱤᱫᱤ ᱠᱟᱛᱮ ᱢᱤᱫᱴᱟᱝ ᱦᱩᱱᱟᱹᱝ ᱚᱬᱦᱮ ᱠᱮᱭᱟᱢ, ᱥᱮᱨᱮᱧ ᱠᱮᱭᱟᱢ ᱦᱩᱱᱟᱹᱝ, ᱚᱱᱟ ᱮᱱᱠᱷᱟᱱ ᱫᱤᱥᱩᱣᱟᱹ ᱠᱚᱠᱚ ᱟᱸᱡᱚᱢ ᱞᱮᱠᱷᱟᱱ ᱟᱹᱰᱤ ᱱᱟᱯᱟᱭ ᱠᱚ ᱵᱩᱡᱷᱟᱹᱣ ᱠᱮᱭᱟ ᱦᱩᱱᱟᱹᱝ᱾ ᱦᱮᱸ᱾ ᱟᱫᱚ ᱥᱚᱨᱦᱟᱭ ᱥᱮᱴᱮᱨ ᱟᱠᱟᱱᱟ, ᱟᱵᱚ ᱡᱟᱦᱟᱸ ᱫᱚ ᱥᱚᱨᱦᱟᱭ ᱪᱟᱸᱫᱳ ᱨᱮᱱᱟᱜ ᱥᱚᱨᱦᱟᱭ, ᱚᱱᱟ ᱥᱚᱨᱦᱟᱭ ᱤᱫᱤ ᱠᱟᱛᱮ ᱜᱮ ᱟᱨ ᱢᱤᱫᱴᱟᱝ ᱵᱟᱨᱭᱟ ᱢᱤᱫᱴᱟᱝ ᱵᱚᱱ ᱥᱮᱨᱮᱧᱟ᱾ ᱪᱮᱛᱟᱱ ᱠᱩᱞᱦᱤ ᱞᱟᱛᱟᱨ ᱠᱩᱞᱦᱤ ᱟᱬᱜᱚ, ᱪᱮᱛᱟᱱ ᱠᱩᱞᱦᱤ ᱞᱟᱛᱟᱨ ᱠᱩᱞᱦᱤ ᱫᱟᱬᱟᱱ ᱟᱬᱜᱚ᱾ ᱫᱟᱫᱚᱱ ᱟᱭᱳ, ᱫᱟᱫᱚᱱ ᱟᱭᱳ, ᱛᱮᱛᱟᱝ ᱠᱤᱫᱤᱧ ᱫᱚ᱾ ᱫᱟᱬᱟ ᱨᱟᱠᱟᱵ, ᱫᱟᱬᱟᱱ ᱟᱬᱜᱚ, ᱫᱟᱫᱚᱱ ᱟᱭᱳ, ᱛᱮᱛᱟᱝ ᱠᱤᱫᱤᱧ ᱫᱚ᱾ ᱠᱩᱞᱦᱤ ᱨᱮᱜᱮ ᱠᱩᱭᱫᱟᱹ ᱵᱤᱴᱤ, ᱠᱩᱞᱦᱤ ᱨᱮᱜᱮ ᱨᱟᱹᱱᱤ, ᱠᱩᱞᱦᱤ ᱨᱮᱜᱮ ᱠᱩᱭᱫᱟᱹ ᱵᱤᱴᱤ, ᱠᱩᱞᱦᱤ ᱨᱮᱜᱮ ᱨᱟᱹᱱᱤ, ᱠᱩᱞᱦᱤ ᱨᱮᱜᱮ, ᱠᱩᱞᱦᱤ ᱨᱮᱜᱮ ᱫᱟᱫᱚ ᱮᱱᱟ᱾ ᱠᱩᱞᱦᱤ ᱨᱮᱜᱮ ᱨᱟᱹᱱᱤ, ᱠᱩᱞᱦᱤ ᱨᱮᱜᱮ, ᱠᱩᱞᱦᱤ ᱨᱮᱜᱮ ᱫᱟᱫᱚ ᱮᱱᱟ᱾ ᱠᱩᱧ ᱫᱟᱜ ᱵᱟᱹᱧ ᱧᱩᱭᱟ, ᱰᱟᱹᱰᱤ ᱫᱟᱜ ᱵᱟᱹᱧ, ᱠᱩᱧ ᱫᱟᱜ ᱵᱟᱹᱧ ᱧᱩᱭᱟ, ᱰᱟᱹᱰᱤ ᱫᱟᱜ ᱵᱟᱹᱧ, ᱜᱩᱞᱟᱹ ᱞᱟᱛᱟᱨ ᱦᱮᱸᱫᱮ ᱨᱟᱥᱟ ᱫᱟᱜ ᱫᱚᱧ ᱧᱩᱭᱟ᱾ ᱰᱟᱹᱰᱤ ᱫᱟᱜ ᱵᱟᱹᱧ, ᱜᱩᱞᱟᱹ ᱞᱟᱛᱟᱨ ᱦᱮᱸᱫᱮ ᱨᱟᱥᱟ ᱫᱟᱜ ᱫᱚᱧ ᱧᱩᱭᱟ᱾ ᱦᱟᱱᱮ ᱠᱩᱞᱦᱤ ᱞᱟᱛᱟᱨ ᱠᱩᱞᱦᱤ ᱫᱟᱬᱟᱱ ᱨᱟᱠᱟᱵ ᱫᱟᱬᱟᱱ ᱟᱬᱜᱚ, ᱪᱮᱛᱟᱱ ᱠᱩᱞᱦᱤ ᱞᱟᱛᱟᱨ ᱠᱩᱞᱦᱤ ᱫᱟᱬᱟᱱ ᱨᱟᱠᱟᱵ ᱫᱟᱬᱟᱱ ᱟᱬᱜᱚ, ᱜᱟᱛᱮ ᱜᱤᱛᱤᱧ ᱫᱚ, ᱜᱟᱛᱮ ᱜᱤᱛᱤᱧ ᱫᱚ ᱵᱟᱠᱚᱧ ᱧᱮᱞᱮ ᱠᱟᱱ᱾ ᱫᱟᱬᱟ ᱨᱟᱠᱟᱵ ᱫᱟᱬᱟ ᱟᱬᱜᱚ, ᱜᱟᱛᱮ ᱜᱤᱛᱤᱧ ᱫᱚ, ᱜᱟᱛᱮ ᱜᱤᱛᱤᱧ ᱫᱚ ᱵᱟᱠᱚᱧ ᱧᱮᱞᱮ ᱠᱟᱱ᱾ ᱜᱟᱛᱮ ᱧᱩᱛᱩᱢ ᱯᱚᱴᱚᱢ ᱫᱟᱠᱟ ᱥᱮᱯᱮᱧ ᱟᱠᱟᱫ ᱥᱮᱯᱮᱧ ᱨᱮᱜᱮ ᱢᱮᱱᱟᱜ᱾ ᱜᱟᱛᱮ ᱧᱩᱛᱩᱢ ᱯᱚᱴᱚᱢ ᱫᱟᱠᱟ ᱥᱮᱯᱮᱧ ᱟᱠᱟᱫ ᱥᱮᱯᱮᱧ ᱨᱮᱜᱮ ᱢᱮᱱᱟᱜ᱾ ᱜᱟᱛᱮ ᱵᱤᱱᱩ, ᱜᱟᱛᱮ ᱵᱤᱱᱩ ᱵᱟᱛᱚᱧ ᱡᱚᱢᱟ᱾ ᱥᱮᱯᱮᱧ ᱨᱮᱜᱮ ᱢᱮᱱᱟᱜ᱾ ᱜᱟᱛᱮ ᱵᱤᱱᱩ, ᱜᱟᱛᱮ ᱵᱤᱱᱩ ᱵᱟᱛᱚᱧ ᱡᱚᱢᱟ᱾ ᱥᱮᱯᱮᱧ ᱨᱮᱜᱮ ᱢᱮᱱᱟᱜ᱾ ᱜᱟᱛᱮ ᱵᱮᱜᱚᱨ, ᱜᱟᱛᱮ ᱵᱮᱜᱚᱨ ᱵᱟᱛᱚᱧ ᱡᱚᱢᱟ᱾ ᱡᱚᱦᱟᱨ ᱜᱚᱸᱥᱟᱭ ᱢᱟᱨᱟᱝ᱾ ᱱᱚᱝᱠᱟ ᱜᱮ ᱢᱟᱱᱚᱛᱟᱱ ᱠᱤᱥᱠᱩ ᱜᱚᱢᱠᱮ ᱱᱚᱝᱠᱟ ᱜᱮ ᱡᱤᱭᱟᱹᱲ ᱜᱮ ᱛᱟᱦᱮᱱᱟ᱾ ᱟᱵᱚᱣᱟᱜ ᱫᱷᱚᱨᱚᱢ ᱤᱫᱤ ᱠᱟᱛᱮ, ᱟᱵᱚᱣᱟᱜ ᱞᱟᱠᱪᱟᱨ ᱤᱫᱤ ᱠᱟᱛᱮ ᱱᱚᱝᱠᱟ ᱜᱮ ᱪᱟᱨᱪᱟ ᱤᱫᱤ ᱢᱮ᱾ ᱢᱟ ᱮᱱᱠᱷᱟᱱ ᱥᱟᱱᱟᱢ ᱠᱚ ᱞᱟᱥᱟᱲᱦᱮᱫ ᱡᱚᱦᱟᱨ᱾ ᱦᱮᱸ, ᱡᱚᱦᱟᱨ᱾